Audio Jungle. ᱱᱚᱢᱵᱚᱨ, ᱛᱚᱨᱡᱚᱢᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱱ ᱞᱟᱹᱭ ᱟᱠᱟᱱ ᱠᱟᱛᱷᱟ ᱥᱮ ᱚᱱᱚᱞ ᱠᱚ ᱢᱤᱫ ᱯᱟᱹᱨᱥᱤ ᱠᱷᱚᱱ ᱟᱨ ᱢᱤᱫ ᱯᱟᱹᱨᱥᱤ ᱨᱮ ᱟᱹᱨᱩᱯᱷᱮᱨᱟᱣ ᱟᱠᱟᱱᱟ᱾ ᱡᱟᱦᱟᱱ ᱚᱱᱚᱞ ᱨᱮᱭᱟᱜ ᱠᱟᱛᱷᱟ ᱠᱚ ᱨᱮᱱᱟᱜ ᱢᱮᱱᱮᱛ ᱥᱮ ᱥᱟᱛᱟᱢ ᱠᱚ ᱟᱹᱨᱩ ᱵᱟᱝ ᱠᱟᱛᱮ ᱯᱟᱹᱨᱥᱤ ᱵᱚᱱᱚᱫᱚᱞ ᱜᱮ ᱛᱚᱨᱡᱚᱢᱟ ᱠᱚ ᱢᱮᱛᱟᱜ ᱠᱟᱱᱟ᱾ 2 ᱱᱚᱢᱵᱚᱨ, ᱛᱚᱨᱡᱚᱢᱟ ᱫᱚ ᱛᱤᱱᱟᱹᱜ ᱞᱮᱠᱟᱛᱮ ᱦᱟᱹᱴᱤᱧ ᱟᱠᱟᱱᱟ? ᱛᱮᱞᱟ, ᱵᱟᱨ ᱞᱮᱠᱟᱛᱮ ᱦᱟᱹᱴᱤᱧ ᱟᱠᱟᱱᱟ᱾ 3 ᱱᱚᱢᱵᱚᱨ, ᱛᱚᱨᱡᱚᱢᱟ ᱨᱮᱱᱟᱜ ᱦᱟᱹᱴᱤᱧ ᱠᱚᱫᱚ ᱪᱮᱫ ᱪᱮᱫ? ᱛᱮᱞᱟ, 1 ᱱᱚᱢᱵᱚᱨ, ᱟᱹᱲᱟᱹ ᱠᱷᱚᱱ ᱟᱹᱲᱟᱹ ᱛᱚᱨᱡᱚᱢᱟ, 2 ᱱᱚᱢᱵᱚᱨ, ᱵᱷᱟᱣ ᱥᱮ ᱡᱩᱠᱛᱤ ᱵᱤᱪᱟᱹᱨ ᱨᱮᱱᱟᱜ ᱛᱚᱨᱡᱚᱢᱟ᱾ 4 ᱱᱚᱢᱵᱚᱨ, ᱟᱹᱲᱟᱹ ᱠᱷᱚᱱ ᱟᱹᱲᱟᱹ ᱛᱚᱨᱡᱚᱢᱟ ᱫᱚ ᱚᱠᱟ ᱠᱚ ᱢᱮᱛᱟᱜ ᱠᱟᱱᱟ? ᱛᱮᱞᱟ, ᱟᱥᱚᱞ ᱥᱮ ᱢᱩᱞ ᱯᱟᱹᱨᱥᱤ ᱨᱮᱱᱟᱜ ᱥᱟᱱᱟᱢ ᱥᱟᱵᱟᱫ ᱠᱚ, ᱥᱟᱱᱟᱢ ᱥᱟᱵᱟᱫ ᱢᱮᱱᱛᱮ ᱟᱹᱱ ᱠᱚ ᱵᱮᱵᱚᱦᱟᱨ ᱥᱮ ᱵᱟᱹᱭᱥᱟᱹᱣ ᱠᱟᱛᱮ ᱡᱟᱦᱟᱸ ᱛᱚᱨᱡᱚᱢᱟ ᱠᱚᱨᱟᱣ ᱦᱩᱭᱩᱜ ᱜᱮᱭᱟ, ᱚᱱᱟ ᱫᱚᱠᱚ ᱢᱮᱛᱟᱜ ᱠᱟᱱᱟ ᱟᱹᱲᱟᱹ ᱠᱷᱚᱱ ᱟᱹᱲᱟᱹ ᱛᱚᱨᱡᱚᱢᱟ᱾ 5 ᱱᱚᱢᱵᱚᱨ, ᱵᱷᱟᱣ ᱥᱮ ᱡᱩᱠᱛᱤ ᱛᱚᱨᱡᱚᱢᱟ ᱫᱚ ᱚᱠᱟ ᱠᱚ ᱢᱮᱛᱟᱜ ᱠᱟᱱᱟ? ᱛᱮᱞᱟ, ᱢᱩᱞ ᱥᱮ ᱟᱥᱚᱞ ᱯᱟᱹᱨᱥᱤ ᱨᱮᱱᱟᱜ ᱵᱷᱟᱣ ᱵᱟᱝ ᱟᱹᱨᱩ ᱠᱟᱛᱮ ᱟᱯᱱᱟᱨᱟᱜ ᱯᱟᱹᱨᱥᱤ ᱨᱮ ᱠᱟᱛᱷᱟ ᱠᱚ ᱵᱷᱟᱹᱜᱤ ᱵᱮᱵᱚᱥᱛᱷᱟ ᱞᱮᱠᱟᱛᱮ ᱩᱫᱩᱜ ᱥᱚᱫᱚᱨ ᱜᱮ ᱵᱷᱟᱣ ᱥᱮ ᱡᱩᱠᱛᱤ ᱛᱚᱨᱡᱚᱢᱟ ᱠᱚ ᱞᱟᱹᱭᱟ᱾ 6 ᱱᱚᱢᱵᱚᱨ, ᱛᱚᱨᱡᱚᱢᱟ ᱨᱮᱱᱟᱜ ᱵᱷᱟᱹᱜᱤ ᱥᱮ ᱩᱯᱚᱠᱟᱨ ᱠᱚᱫᱚ ᱪᱮᱫ ᱪᱮᱫ? ᱛᱮᱞᱟ, 1 ᱱᱚᱢᱵᱚᱨ, ᱡᱮᱜᱮᱛ ᱨᱮᱭᱟᱜ ᱟᱭᱢᱟ ᱟᱹᱨᱤᱪᱟᱹᱞᱤ ᱛᱟᱞᱟᱛᱮ ᱩᱯᱨᱩᱢᱮ ᱫᱚᱦᱚᱭᱟᱭ᱾ 2 ᱱᱚᱢᱵᱚᱨ, ᱟᱭᱢᱟ ᱯᱟᱹᱨᱥᱤ ᱨᱮᱱᱟᱜ ᱛᱮᱞᱟᱭ ᱦᱚᱲ ᱠᱚ ᱛᱟᱞᱟᱨᱮ ᱡᱳᱜᱟᱡᱳᱜᱮ ᱥᱚᱞᱦᱮᱭᱟᱭ᱾ 3 ᱱᱚᱢᱵᱚᱨ, ᱟᱯᱱᱟᱨ ᱯᱟᱹᱨᱥᱤ ᱞᱟᱦᱟ ᱤᱫᱤᱭᱟᱭ᱾ 4 ᱱᱚᱢᱵᱚᱨ, ᱵᱮᱯᱟᱨ ᱥᱮ ᱵᱮᱵᱽᱥᱟ ᱥᱮᱪᱮᱫ ᱨᱮᱱᱟᱜ ᱜᱚᱲᱚ ᱥᱚᱯᱚᱦᱚᱫ ᱨᱮ ᱤᱫᱤ ᱨᱮᱭᱟᱜ ᱮ ᱠᱟᱹᱢᱤᱭᱟᱭ, ᱞᱟᱦᱟ ᱤᱫᱤ ᱨᱮᱭᱟᱜ ᱮ ᱠᱟᱹᱢᱤᱭᱟ᱾